ᱟᱨ ᱱᱚᱜᱼᱚᱭ ᱛᱚ ᱜᱟᱹᱰᱤ ᱠᱚ ᱦᱮᱡ ᱟᱠᱟᱱᱟ᱾ ᱟᱨ ᱯᱩᱨᱟᱹ ᱜᱟᱹᱰᱤ ᱠᱚ ᱥᱳᱨᱩᱢ, ᱜᱟᱹᱰᱤ ᱵᱚ ᱦᱟᱛᱟᱣᱟ ᱱᱟᱦᱟᱜ ᱯᱩᱨᱟᱹ ᱜᱮ᱾ ᱟᱨ ᱜᱟᱹᱰᱤ ᱛᱟᱵᱚᱱ ᱦᱮᱡ ᱛᱟᱵᱚᱱ᱾ ᱱᱩᱭ ᱵᱟᱹᱵᱩ ᱠᱷᱟᱨ ᱜᱟᱹᱰᱤ ᱦᱟᱛᱟᱣ ᱦᱩᱭᱩᱜ ᱠᱟᱱᱟ᱾ ᱟᱨ ᱛᱟᱵᱚᱱ ᱱᱚᱜᱼᱚᱭ ᱧᱮᱞ ᱯᱮ᱾ ᱥᱟᱡᱟᱣ ᱦᱚᱸ ᱟᱹᱰᱤ ᱛᱟᱜᱲᱟ ᱥᱟᱡᱟᱣ ᱠᱟᱱᱟ᱾ ᱱᱚᱜᱼᱚᱭ ᱱᱤᱛᱚᱜ ᱦᱟᱸᱜ ᱜᱟᱹᱰᱤ ᱞᱮ ᱦᱮᱡ ᱠᱮᱜᱼᱟ, ᱛᱚ ᱥᱩᱨ ᱨᱮᱫᱚ ᱜᱟᱹᱰᱤ ᱫᱚ ᱵᱟᱹᱱᱩᱜ ᱟᱠᱟᱱᱟ᱾ ᱟᱨ ᱱᱤᱛᱚᱜ ᱫᱚ ᱦᱟᱸᱜ ᱨᱮᱞ ᱵᱟᱡᱟᱨ ᱨᱮ ᱢᱮᱱᱟᱜ ᱞᱮᱭᱟ᱾ ᱟᱨ ᱱᱤᱛᱚᱜ ᱵᱚᱨᱟᱜᱚᱲᱟ ᱨᱮ, ᱟᱨ ᱵᱚᱨᱟᱜᱚᱲᱟ ᱵᱚᱞᱛᱮ ᱧᱮᱞ ᱯᱮ ᱦᱟᱸᱜ ᱪᱮᱫ ᱞᱮ ᱪᱤᱠᱟᱹᱭᱟ, ᱚᱠᱟ ᱥᱮᱫ ᱞᱮ ᱪᱟᱞᱟᱜ ᱠᱟᱱᱟ ᱛᱟᱵᱚᱱ᱾ ᱵᱟᱠᱷᱟᱱ ᱛᱮᱦᱮᱧ ᱫᱚ ᱵᱟᱝᱞᱮ ᱦᱟᱛᱟᱣ ᱫᱟᱲᱮᱭᱟᱜᱼᱟ ᱦᱟᱸᱜ᱾ ᱟᱨ ᱴᱷᱤᱠ ᱜᱮᱭᱟ ᱛᱟᱵᱚᱱ, ᱤᱱᱟᱹ ᱯᱚᱨᱮ ᱱᱟᱦᱟᱜ ᱛᱮᱦᱮᱧ ᱵᱚᱨᱟᱜᱚᱲᱟ ᱨᱮ ᱥᱚᱨᱚᱥᱚᱛᱤ ᱯᱩᱡᱟᱹ ᱟᱨ ᱥᱮ ᱥᱩᱵᱷᱟᱥ ᱡᱚᱭᱚᱱᱛᱤ ᱠᱚ ᱢᱟᱱᱟᱣᱮᱫ ᱛᱟᱦᱮᱱᱟ, ᱛᱚ ᱚᱱᱟ ᱤᱫᱤ ᱛᱮ ᱱᱟᱦᱟᱜ ᱯᱟᱱᱰᱟᱞ ᱠᱚ ᱟᱹᱰᱤ ᱡᱷᱟᱠᱟᱥ ᱠᱚ ᱵᱮᱱᱟᱣ ᱠᱟᱜᱼᱟ᱾ ᱟᱨ ᱴᱷᱤᱠ ᱜᱮᱭᱟ, ᱟᱞᱮ ᱦᱟᱛᱟᱣ ᱠᱮᱫᱼᱟ ᱱᱟᱦᱟᱜ, ᱜᱷᱟᱴᱥᱤᱞᱟᱹ ᱦᱮᱡ ᱦᱩᱭᱱᱟ᱾ ᱟᱨ ᱱᱚᱜᱼᱚ ᱱᱟ ᱛᱟᱵᱚᱱ ᱞᱮ ᱦᱟᱛᱟᱣ ᱠᱮᱜᱼᱟ ᱵᱞᱩ ᱠᱟᱞᱟᱨ ᱜᱟᱹᱰᱤ ᱛᱟᱵᱚᱱ᱾ ᱟᱨ ᱱᱚᱜᱼᱚ ᱱᱟ ᱦᱟᱛᱟᱣ ᱮᱱᱟ ᱵᱞᱩ ᱵᱟᱞᱟ᱾ ᱟᱨ ᱱᱤᱛᱚᱜ ᱫᱚ ᱱᱟᱦᱟᱜ ᱞᱮ ᱪᱟᱞᱟᱜ ᱛᱟᱵᱚᱱᱟ ᱚᱲᱟᱜ ᱥᱮᱱ ᱜᱮ᱾ ᱪᱮᱫᱟᱜ ᱥᱮ ᱵᱟᱝ ᱜᱟᱹᱰᱤ ᱴᱷᱤᱠ ᱜᱮᱭᱟ, ᱟᱨ ᱜᱟᱹᱰᱤ ᱫᱚ ᱱᱟᱦᱟᱜ᱾ ᱛᱚ ᱱᱤᱛᱚᱜ ᱱᱟᱦᱟᱜ SP sign ᱞᱮ ᱦᱟᱛᱟᱣ ᱠᱮᱜᱼᱟ, SP 25᱾ ᱛᱚ ᱧᱮᱞ ᱛᱟᱵᱚᱱ ᱯᱮ, ᱦᱟᱱᱟ ᱫᱚ ᱵᱟᱝᱟ, ᱱᱚᱜᱼᱚ ᱱᱚᱣᱟ ᱠᱟᱞᱟᱨ᱾ ᱜᱷᱟᱴᱥᱤᱞᱟᱹ ᱦᱟᱸᱜ ᱵᱟᱡᱟᱨ ᱛᱟᱵᱚᱱ ᱱᱟᱦᱟᱜ, ᱜᱷᱟᱴᱥᱤᱞᱟᱹ ᱨᱮ᱾ ᱛᱟᱵᱚᱱ ᱱᱤᱛᱚᱜ ᱱᱟᱦᱟᱜ ᱜᱟᱹᱰᱤ ᱠᱤᱨᱤᱧ ᱦᱩᱭᱩᱜ ᱞᱟᱹᱜᱤᱫ ᱱᱟᱦᱟᱜ᱾ ᱛᱚ ᱯᱩᱨᱟᱹ ᱠᱮᱥ ᱨᱮ ᱜᱟᱞᱢᱟᱨᱟᱣ ᱪᱟᱞᱟᱣ ᱠᱟᱱᱟ ᱠᱟᱣᱩᱱᱴᱟᱨ ᱨᱮ᱾ ᱟᱨ ᱛᱟᱵᱚᱱ ᱱᱤᱛᱚᱜ ᱱᱟᱦᱟᱜ ᱢᱮᱱᱟᱜ ᱜᱮᱭᱟ᱾ ᱛᱚ ᱯᱷᱟᱭᱱᱮᱱᱥ ᱦᱩᱭᱩᱜ ᱠᱟᱱᱟ ᱜᱟᱹᱰᱤ ᱛᱟᱵᱚᱱ ᱦᱟᱸᱜ, ᱟᱨ ᱯᱷᱟᱭᱱᱮᱱᱥ ᱛᱮ ᱢᱚᱴᱟᱢᱩᱴᱤ 1 ᱞᱟᱠᱷ 40 ᱯᱟᱲᱟᱜ ᱠᱟᱱᱟ᱾ ᱛᱚ ᱴᱷᱤᱠ ᱜᱮᱭᱟ ᱛᱟᱵᱚᱱ, ᱦᱮᱸ᱾ सामने क्या पड़ेगा, बाहर वाला? इन्हीं का फ़ोन, उनका फ़ोन मोड हो जाएगा। हाँ, प्लस अगर लॉन्ग प्रेस करेंगे तो इसका में देखिए प्रोसेसिंग हो रहा है, ठीक है। ᱯᱷᱟᱭᱱᱟᱞᱤ ᱚᱲᱟᱜ ᱥᱮᱴᱮᱨ ᱦᱩᱭᱮᱱ ᱛᱟᱵᱚᱱᱟ᱾ ᱟᱨ ᱠᱚᱨᱤᱵ ᱵᱟᱡᱟᱣᱮᱱᱟ ᱱᱤᱛᱚᱜ ᱱᱟᱦᱟᱜ, ᱵᱟᱡᱟᱜ ᱠᱟᱱ ᱛᱟᱵᱚᱱᱟ, ᱴᱟᱭᱤᱢ ᱫᱚ ᱦᱩᱭᱩᱜ ᱠᱟᱱᱟ 8ᱴᱟ 10᱾ ᱟᱨ ᱮᱱᱟᱝ ᱨᱮ ᱥᱮᱴᱮᱨ ᱦᱩᱭ ᱠᱟᱱ ᱛᱟᱦᱮᱱᱟ, ᱛᱚ ᱜᱟᱹᱰᱤ ᱠᱚ ᱧᱮᱞ ᱵᱟᱲᱟᱭᱮᱱᱟ, ᱚᱲᱟᱜ ᱦᱚᱲ ᱠᱚ ᱧᱮᱞ ᱠᱮᱫᱟ ᱠᱚ, ᱢᱟᱱᱮ ᱤᱧ ᱠᱟᱠᱟ ᱛᱟᱠᱚ ᱠᱚ᱾ ᱛᱚ ᱚᱱᱟ ᱜᱟᱹᱰᱤ ᱫᱚᱞᱮ ᱠᱤᱨᱤᱧ ᱠᱮᱜᱼᱟ ᱱᱟᱦᱟᱜ ᱤᱧ ᱠᱟᱠᱟ ᱛᱟᱠᱚ ᱵᱟᱠᱷᱨᱟ, ᱢᱟᱱᱮ ᱤᱧ ᱠᱟᱠᱟ ᱛᱟᱠᱚ ᱵᱟᱠᱷᱨᱟ, ᱢᱟᱱᱮ ᱤᱧ ᱠᱟᱠᱟ ᱜᱤᱫᱽᱨᱟᱹ, ᱩᱱᱤ ᱵᱟᱹᱵᱩ ᱵᱟᱠᱷᱨᱟ ᱞᱮ ᱠᱤᱨᱤᱧ ᱠᱮᱫ ᱛᱟᱵᱚᱱᱟ ᱦᱟᱸᱜ᱾ ᱛᱚ ᱚᱱᱟᱛᱮ ᱱᱟᱦᱟᱜ, ᱵᱟᱠᱷᱟᱱ ᱯᱮ ᱞᱟᱹᱭᱟ ᱦᱟᱸᱜ ᱤᱧ ᱠᱤᱨᱤᱧ ᱛᱟᱵᱚᱱᱟ᱾ ᱛᱚ ᱥᱴᱮᱴᱟᱥ ᱠᱚᱨᱮ ᱢᱟᱧ ᱰᱟᱞᱟᱣ ᱟᱠᱟᱫ ᱜᱮ ᱛᱟᱵᱚᱱᱟ ᱦᱟᱸᱜ, ᱛᱚ ᱚᱱᱟ ᱫᱚ ᱡᱮ ᱟᱞᱮᱭᱟᱜ ᱯᱷᱮᱢᱤᱞᱤ ᱢᱮᱢᱵᱟᱨ ᱨᱮ ᱢᱤᱫᱴᱮᱱ ᱜᱟᱹᱰᱤ ᱞᱮ ᱦᱟᱛᱟᱣ ᱠᱮᱭᱟ, ᱛᱚ ᱚᱱᱟᱛᱮ ᱤᱧ ᱠᱟᱠᱟ ᱛᱟᱠᱚ ᱵᱟᱠᱷᱨᱟ ᱢᱤᱫᱴᱮᱱ ᱜᱟᱹᱰᱤ ᱞᱮ ᱦᱟᱛᱟᱣ ᱠᱮᱭᱟ᱾ ᱟᱨ ᱚᱱᱟ ᱜᱟᱹᱰᱤ ᱫᱚ ᱦᱩᱭᱩᱜ ᱠᱟᱱᱟ ᱦᱳᱱᱰᱟ SP ᱥᱟᱭᱤᱱ, ᱡᱟᱦᱟᱸ ᱠᱚ ᱞᱟᱹᱭᱟ SP, ᱡᱟᱦᱟᱸ ᱢᱮᱱᱟᱜ ᱛᱟᱵᱚᱱᱟ 125 CC ᱵᱟᱞᱟ᱾ ᱛᱚ ᱚᱱᱟ ᱦᱟᱸᱜ ᱯᱟᱲᱟᱣ ᱮᱱᱟ ᱢᱚᱴᱟᱢᱩᱴᱤ ᱰᱟᱣᱩᱱ ᱯᱮᱢᱮᱱᱴ 40,000 ᱞᱮ ᱮᱢ ᱠᱟᱜᱼᱟ᱾ ᱟᱨ ᱤᱱᱟᱹ ᱯᱚᱨᱮ ᱦᱟᱱᱛᱮ ᱱᱟᱦᱟᱜ ᱛᱟᱵᱚᱱ ᱯᱟᱲᱟᱣ ᱠᱟᱱᱟ 145 ᱜᱟᱱ ᱯᱟᱲᱟᱜᱼᱟ ᱦᱟᱸᱜ, ᱦᱮᱸ ᱥᱮ᱾ ᱛᱚ ᱴᱷᱤᱠ ᱜᱮᱭᱟ ᱛᱟᱵᱚᱱ, ᱟᱨ ᱱᱚᱜᱼᱚ ᱱᱚᱝᱠᱟ ᱥᱮᱴᱮᱨ ᱵᱟᱲᱟ ᱦᱩᱭᱱᱟ᱾ ᱟᱨ ᱛᱮᱦᱮᱧ ᱫᱚ ᱱᱟᱦᱟᱜ ᱛᱟᱵᱚᱱ ᱯᱤᱴᱷᱟᱹ ᱦᱩᱭ ᱠᱟᱱᱟ, ᱟᱨ ᱢᱟᱱᱮ ᱛᱮᱦᱮᱧ ᱫᱚ ᱟᱞᱮ ᱥᱟᱠᱨᱟᱛ ᱞᱮᱠᱟ ᱦᱟᱸᱜ ᱞᱮ ᱢᱟᱱᱟᱣᱮᱫᱼᱟ ᱛᱟᱵᱚᱱ, ᱡᱮ ᱢᱟᱜᱽ ᱵᱚᱸᱜᱟ ᱨᱮ, ᱦᱚᱞᱟ ᱢᱟᱜᱽ ᱞᱮ ᱵᱚᱸᱜᱟ ᱠᱟᱜ ᱛᱟᱵᱚᱱᱟ, ᱟᱨ ᱛᱮᱦᱮᱧ ᱱᱟᱦᱟᱜ ᱢᱟᱜᱽ ᱵᱚᱸᱜᱟ ᱫᱚᱥᱟᱨ ᱠᱟᱱᱟ, ᱛᱚ ᱚᱱᱟ ᱠᱷᱟᱹᱛᱤᱨ ᱛᱮᱦᱮᱧ ᱯᱤᱴᱷᱟᱹ ᱧᱚᱜ ᱠᱟᱱᱟ᱾ ᱛᱚ ᱴᱷᱤᱠ ᱜᱮᱭᱟ, ᱟᱨ ᱛᱮᱦᱮᱧᱟᱜ ᱫᱚ ᱤᱱᱠᱟᱹ ᱜᱮ ᱛᱟᱵᱚᱱ᱾ ᱛᱚ ᱱᱤᱛᱚᱜ ᱦᱟᱸᱜ ᱵᱷᱤᱰᱤᱭᱳ ᱫᱚ ᱟᱹᱰᱤ ᱡᱤᱞᱤᱧ ᱫᱚ ᱵᱟᱭ ᱡᱤᱞᱤᱧᱚᱜ ᱠᱟᱱ ᱛᱟᱵᱚᱱᱟ, ᱢᱟᱱᱮ ᱱᱤᱛᱚᱜ ᱫᱚ ᱦᱟᱸᱜ ᱩᱱᱟᱹᱜ ᱨᱚᱲ ᱠᱚᱦᱚᱸ ᱟᱨ ᱧᱩᱛ ᱨᱮ ᱚᱠᱟ ᱞᱮᱠᱟ ᱧᱮᱞᱚᱜ ᱛᱟᱵᱚᱱᱟ, ᱚᱱᱟ ᱠᱷᱟᱹᱛᱤᱨ ᱛᱮ ᱵᱷᱤᱰᱤᱭᱳ ᱢᱩᱪᱟᱹᱫ ᱦᱩᱭᱩᱜ ᱠᱟᱱᱟ᱾